ᱡᱚᱛᱚ ᱠᱚᱜᱮ ᱡᱚᱦᱟᱨ ᱜᱮ᱾ ᱤᱧ ᱜᱮ ᱦᱚᱯᱱᱟ ᱥᱚᱨᱮᱱ, ᱟᱨ ᱢᱤᱫ ᱫᱷᱟᱣ ᱱᱚᱣᱟ ᱟᱵᱚᱣᱟᱜ HM Soren YouTube channel ᱨᱮᱧ ᱥᱟᱹᱜᱩᱱ ᱫᱟᱨᱟᱢᱮᱫ ᱯᱮᱭᱟ᱾ ᱜᱟᱛᱮ ᱠᱚ, ᱛᱤᱦᱤᱧ ᱫᱚ ᱵᱟᱨᱭᱟ ᱵᱷᱤᱰᱤᱭᱳ ᱟᱯᱰᱮᱴ ᱵᱟᱨᱮᱛᱮᱧ ᱞᱟᱹᱭ ᱟᱵᱚᱱᱟ᱾ 1 ᱱᱚᱢᱵᱚᱨ ᱨᱮᱱᱟᱜ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱫᱩᱢᱠᱟ ᱫᱤᱥᱚᱢ ᱥᱟᱸᱜᱟᱛ᱾ ᱫᱤᱥᱚᱢ ᱥᱟᱸᱜᱟᱛ ᱦᱤᱨᱟᱹ ᱢᱟᱹᱱᱤ ᱢᱩᱴᱷᱟᱹᱱ ᱛᱟᱢ, ᱪᱮᱢᱮᱠ ᱛᱟᱲᱟᱢ ᱦᱮᱲᱮᱢ ᱟᱲᱟᱝ ᱡᱚᱦᱚᱨ ᱵᱟᱸᱫᱤ ᱛᱟᱢ, ᱫᱩᱢᱠᱟᱹ ᱫᱤᱥᱚᱢ ᱥᱟᱸᱜᱟᱛ ᱦᱤᱨᱟᱹ ᱢᱟᱹᱱᱤ ᱢᱩᱴᱷᱟᱹᱱ᱾ ᱜᱟᱛᱮ ᱠᱚ, ᱱᱚᱣᱟ ᱵᱷᱤᱰᱤᱭᱳ ᱫᱚᱠᱚ ᱟᱯᱞᱳᱰ ᱠᱟᱫᱟ ᱟᱯᱮ ᱨᱮᱱ ᱯᱮᱲᱟ ᱚᱯᱷᱤᱥᱤᱭᱟᱞ ᱤᱭᱩᱴᱩᱵᱽ ᱪᱮᱱᱮᱞ᱾ ᱟᱨᱴᱤᱥᱴ ᱞᱮᱠᱟ ᱛᱮᱠᱤᱱ ᱠᱟᱹᱢᱤ ᱟᱠᱟᱫᱟ ᱫᱤᱱᱮᱥ ᱦᱮᱢᱵᱨᱚᱢ ᱟᱨ ᱨᱳᱥᱱᱤ᱾ ᱥᱤᱝᱜᱟᱨ ᱫᱚᱠᱤᱱ ᱦᱩᱭᱩᱜ ᱠᱟᱱ ᱛᱟᱵᱚᱱᱟ ᱥᱴᱮᱯᱷᱟᱱ ᱴᱩᱰᱩ ᱟᱨ ᱢᱚᱱᱤᱥᱟ᱾ ᱰᱟᱭᱨᱮᱠᱴᱚᱨ ᱫᱚ ᱦᱩᱭᱩᱜ ᱠᱟᱱ ᱛᱟᱵᱚᱱᱟ SRX ᱦᱟᱸᱥᱫᱟ᱾ ᱟᱨ ᱞᱤᱨᱤᱠᱥ ᱫᱚᱠᱤᱱ ᱦᱩᱭᱩᱜ ᱠᱟᱱᱟ ᱯᱷᱮᱫᱨᱤᱠ ᱢᱟᱨᱟᱱᱰᱤ ᱟᱨ ᱢᱚᱧᱡᱩᱞᱟ ᱴᱩᱰᱩ, ᱵᱟᱨ ᱦᱚᱲ ᱛᱮᱠᱤᱱ ᱚᱞ ᱠᱟᱫᱟ᱾ ᱜᱟᱛᱮ ᱠᱚ, ᱱᱚᱣᱟ ᱫᱚ ᱟᱯᱮ ᱨᱮᱱ ᱯᱮᱲᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱹᱰᱤ ᱩᱥᱟᱹᱨᱟ ᱜᱮᱠᱚ ᱟᱯᱞᱳᱰᱟ ᱦᱟᱸᱜ ᱯᱷᱩᱞ ᱵᱷᱤᱰᱤᱭᱳ ᱫᱚ᱾ ᱫᱚᱥᱟᱨᱟᱜ ᱯᱨᱳᱢᱳ ᱫᱚ ᱦᱩᱭᱩᱜ ᱠᱟᱱ ᱛᱟᱵᱚᱱᱟ ᱩᱠᱩ ᱩᱠᱩᱛᱮ᱾ ᱛᱚᱵᱮ ᱜᱟᱛᱮ ᱠᱚ, ᱚᱱᱟ ᱨᱮᱱᱟᱜ ᱠᱟᱹᱴᱤᱡ ᱡᱷᱟᱞᱟᱠ ᱵᱚᱱ ᱧᱮᱞ ᱠᱟᱜ ᱜᱮ᱾ ᱩᱠᱩ ᱩᱠᱩ ᱛᱮ ᱧᱮᱯᱮᱞ ᱥᱟᱱᱟᱧ, ᱦᱟᱹᱯᱤ ᱦᱟᱹᱯᱤ ᱛᱮ ᱨᱚᱯᱚᱲ ᱥᱟᱱᱟᱧ᱾ ᱩᱠᱩ ᱩᱠᱩ ᱛᱮ ᱧᱮᱯᱮᱞ ᱥᱟᱱᱟᱧ᱾ ᱜᱟᱛᱮ ᱠᱚ, ᱱᱚᱣᱟ ᱨᱮᱱ ᱦᱤᱨᱳ ᱟᱨ ᱦᱤᱨᱳᱭᱤᱱ ᱫᱚᱠᱤᱱ ᱦᱩᱭᱩᱜ ᱠᱟᱱᱟ ᱞᱚᱠᱷᱚᱱ ᱥᱚᱨᱮᱱ ᱟᱨ ᱢᱚᱧᱡᱩᱨᱤ ᱥᱤᱝᱠᱩ᱾ ᱟᱨ ᱱᱚᱣᱟ ᱫᱚᱭ ᱥᱮᱨᱮᱧ ᱠᱟᱜ ᱛᱟᱵᱚᱱᱟ ᱟᱵᱚᱨᱮᱱ ᱞᱚᱠᱥᱢᱟᱱ ᱢᱟᱱᱰᱤ, ᱟᱨ ᱞᱤᱨᱤᱠᱥ ᱦᱚᱸ ᱞᱚᱠᱥᱢᱟᱱ ᱢᱟᱱᱰᱤ ᱠᱟᱱᱟᱭ᱾ ᱟᱨ ᱜᱟᱛᱮ ᱠᱚ, ᱱᱚᱣᱟ ᱵᱷᱤᱰᱤᱭᱳ ᱫᱚ ᱟᱹᱰᱤ ᱩᱥᱟᱹᱨᱟ ᱜᱮ ᱦᱟᱸᱜ ᱢᱟᱞᱛᱤ ᱢᱤᱣᱡᱤᱠ ᱯᱨᱚᱰᱟᱠᱥᱚᱱ ᱨᱮ ᱦᱤᱡᱩᱜ ᱛᱟᱵᱚᱱᱟ ᱜᱟᱛᱮ ᱠᱚ᱾ ᱟᱨ ᱱᱚᱣᱟ ᱨᱮᱱ ᱢᱤᱣᱡᱤᱠ ᱪᱟᱭᱤᱞᱰ ᱟᱨᱴᱤᱥᱴ ᱫᱚᱠᱤᱱ ᱦᱩᱭᱩᱜ ᱠᱟᱱᱟ ᱞᱚᱠᱥᱢᱟᱱ ᱴᱩᱰᱩ ᱟᱨ ᱥᱟᱵᱤᱛᱟ᱾ ᱜᱟᱛᱮ ᱠᱚ, ᱱᱚᱣᱟ ᱨᱮᱱ ᱰᱟᱭᱨᱮᱠᱴᱚᱨ ᱫᱚ ᱦᱩᱭᱩᱜ ᱠᱟᱱᱟ ᱢᱟᱥᱴᱟᱨ ᱢᱟᱱᱩ᱾ ᱱᱚᱣᱟ ᱨᱮ ᱢᱤᱣᱡᱤᱠ ᱫᱚᱠᱚ ᱮᱢ ᱠᱟᱫᱟ ᱵᱟᱱᱴᱤ ᱥᱴᱩᱰᱤᱭᱳ ᱨᱟᱸᱪᱤ, ᱛᱟᱡᱩ ᱡᱳᱥᱮᱯᱷ, ᱵᱟᱱᱴᱤ ᱟᱨ ᱥᱩᱨᱮᱱᱫᱨᱚ, ᱩᱱᱠᱩ ᱠᱚ ᱮᱢ ᱠᱟᱫᱟ᱾ ᱜᱟᱛᱮ ᱠᱚ, ᱱᱚᱣᱟ ᱨᱮᱱᱟᱜ ᱯᱷᱩᱞ ᱵᱷᱤᱰᱤᱭᱳ ᱫᱚᱯᱮ ᱧᱟᱢᱟ ᱢᱟᱞᱛᱤ ᱢᱤᱣᱡᱤᱠ ᱯᱨᱚᱰᱟᱠᱥᱚᱱ ᱨᱮ᱾ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾